ᱥᱟᱱᱟᱢ ᱠᱚ ᱥᱟᱹᱜᱩᱱ ᱡᱚᱦᱟᱨ᱾ ᱟᱯᱮ ᱯᱮ ᱧᱮᱞ ᱧᱟᱢᱮᱫ ᱮᱥᱤᱭᱟᱱ ᱴᱟᱭᱤᱢ ᱱᱤᱭᱩᱡᱽ, ᱤᱧ ᱫᱮᱵᱟᱥᱤᱥ ᱥᱚᱨᱮᱱ᱾ ᱛᱮᱦᱮᱧ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱯᱟᱦᱴᱟ ᱠᱷᱚᱱ ᱢᱤᱫ ᱢᱟᱨᱟᱝ ᱦᱩᱞᱥᱟᱹᱭ ᱡᱚᱢᱮᱞᱟᱭ ᱠᱚ ᱥᱟᱯᱲᱟᱣ ᱟᱠᱟᱫᱼᱟ᱾ ᱱᱚᱣᱟ ᱦᱩᱞᱥᱟᱹᱭ ᱡᱚᱢᱮᱞᱟᱭ ᱫᱚ ᱪᱮᱫ ᱠᱷᱟᱹᱛᱤᱨ ᱥᱮ ᱪᱮᱫ ᱪᱮᱫ ᱫᱟᱹᱵᱤ ᱠᱟᱛᱮᱫ ᱠᱚ ᱥᱟᱯᱲᱟᱣ ᱟᱠᱟᱫᱼᱟ, ᱚᱸᱰᱮ ᱜᱮᱵᱚᱱ ᱵᱟᱲᱟᱭ ᱡᱚᱝ ᱞᱮᱜᱮ᱾ ᱱᱤᱛᱚᱜ ᱵᱚᱱ ᱧᱟᱢ ᱟᱠᱟᱫᱮᱭᱟ ᱯᱚᱥᱪᱤᱢ ᱵᱚᱨᱫᱷᱚᱢᱟᱱ ᱢᱟᱨᱮ ᱡᱮᱞᱟ ᱯᱟᱨᱜᱟᱱᱟ ᱵᱟᱵᱟ ᱥᱤᱫᱽᱫᱷᱟᱨᱛᱷᱚ ᱢᱟᱱᱰᱤ ᱛᱟᱹᱠᱤᱱ᱾ ᱛᱚ ᱩᱱᱠᱤᱱ ᱴᱷᱮᱱ ᱠᱷᱚᱱ ᱵᱟᱨ ᱯᱮ ᱠᱟᱛᱷᱟ ᱵᱚᱱ ᱟᱸᱡᱚᱢ ᱥᱟᱸᱜᱮ ᱞᱮᱜᱮ᱾ ᱛᱚ ᱜᱚᱢᱠᱮ, ᱛᱮᱦᱮᱧ ᱱᱩᱱᱟᱹᱜ ᱢᱟᱨᱟᱝ ᱦᱩᱞᱥᱟᱹᱭ ᱡᱚᱢᱮᱞᱟᱭ ᱪᱮᱫ ᱪᱮᱫ ᱫᱟᱹᱵᱤ ᱠᱟᱛᱮ ᱛᱮᱦᱮᱧ ᱫᱚ ᱦᱮᱡ ᱥᱮᱴᱮᱨ ᱦᱩᱭ ᱠᱟᱱᱟ, ᱡᱩᱫᱤ ᱵᱤᱱ ᱞᱟᱹᱭ ᱠᱷᱟᱱ? ᱛᱮᱦᱮᱧ ᱟᱵᱚ ᱵᱚᱱ ᱵᱟᱰᱟᱭᱟ ᱡᱮ ᱚᱡᱳᱫᱤᱭᱟᱹ ᱵᱩᱨᱩ ᱵᱟᱧᱪᱟᱣ ᱨᱮᱱᱟᱜ ᱡᱟᱦᱟᱸ ᱞᱟᱹᱲᱦᱟᱹᱭ ᱡᱟᱦᱟᱸ ᱪᱟᱹᱞᱩᱜ ᱠᱟᱱᱟ ᱚᱡᱳᱫᱤᱭᱟᱹ ᱵᱩᱨᱩ, ᱚᱱᱟ ᱨᱮᱱᱟᱜ ᱥᱟᱛᱟᱢ ᱤᱫᱤ ᱠᱟᱛᱮ ᱫᱮᱣᱪᱟ ᱯᱟᱪᱟᱢᱤ ᱨᱮ ᱟᱵᱚᱨᱮᱱ ᱟᱹᱫᱤᱵᱟᱹᱥᱤ ᱜᱟᱛᱟᱠ ᱨᱮᱱ ᱟᱵᱚᱨᱮᱱ ᱵᱚᱭᱦᱟ ᱠᱚ, ᱱᱩᱠᱩ ᱠᱚ ᱞᱟᱜᱟᱭᱮᱫ ᱠᱚᱣᱟ ᱚᱸᱰᱮ ᱠᱚᱭᱞᱟ ᱠᱷᱚᱱᱤ ᱧᱩᱛᱩᱢ ᱛᱮ᱾ ᱚᱱᱟ ᱨᱮᱱᱟᱜ ᱯᱨᱚᱛᱤᱵᱟᱫ ᱛᱮ ᱟᱵᱚ ᱥᱟᱹᱨᱤ ᱫᱷᱚᱨᱚᱢ ᱠᱳᱰ ᱨᱮ ᱵᱤᱫᱷᱟᱱ ᱥᱚᱵᱷᱟ ᱨᱮ ᱡᱟᱛᱮ ᱯᱟᱥᱚᱜ ᱢᱟ, ᱚᱱᱟ ᱨᱮᱱᱟᱜ ᱫᱟᱹᱵᱤ ᱛᱮ ᱯᱷᱮᱠ ᱮᱥᱴᱤ ᱨᱮᱭᱟᱜ ᱡᱟᱦᱟᱸ ᱱᱚᱣᱟ ᱨᱚᱢ ᱨᱚᱢᱟ ᱦᱩᱭᱩᱜ ᱠᱟᱱᱟ, ᱯᱷᱮᱠ ᱮᱥᱴᱤ ᱨᱮᱱᱟᱜ ᱡᱟᱦᱟᱸ ᱪᱤᱠᱟᱹᱛᱮ ᱵᱟᱲ ᱵᱟᱲᱟᱱᱛᱚ ᱦᱩᱭᱩᱜᱼᱟ᱾ ᱟᱯᱮ ᱦᱟᱞᱮ ᱨᱮᱵᱚᱱ ᱧᱮᱞ ᱧᱟᱢ ᱠᱮᱫᱟ, ᱯᱷᱮᱠ ᱮᱥᱴᱤ, ᱱᱚᱣᱟ ᱮᱥᱴᱤ ᱨᱮᱱᱟᱜ ᱮᱢᱮᱱᱰᱢᱮᱱᱴ ᱵᱤᱞ ᱠᱚ ᱞᱟᱹᱜᱩ ᱠᱮᱫᱟ᱾ ᱱᱚᱣᱟ ᱠᱚ ᱯᱨᱚᱛᱤᱵᱟᱫ ᱛᱮ ᱥᱟᱶᱛᱮ ᱥᱟᱶᱛᱟᱞᱤ ᱮᱰᱩᱠᱮᱥᱚᱱ ᱵᱳᱨᱰ ᱨᱮᱱᱟᱜ ᱜᱚᱴᱷᱚᱱᱚᱜ ᱢᱟ, ᱱᱚᱣᱟ ᱨᱮᱱᱟᱜ ᱤᱭᱟᱹ ᱠᱟᱛᱮ ᱦᱳᱥᱴᱮᱞ ᱠᱚ, ᱟᱹᱫᱤᱵᱟᱹᱥᱤ ᱦᱳᱥᱴᱮᱞ ᱠᱚ ᱪᱟᱹᱞᱩᱜ ᱢᱟ, ᱱᱚᱜᱼᱚ ᱱᱟ ᱠᱚ ᱮᱢᱟᱱ ᱮᱢᱟᱱ ᱫᱟᱹᱵᱤ ᱫᱟᱣᱟ ᱟᱛᱮ ᱛᱮᱦᱮᱧ ᱱᱚᱣᱟ ᱡᱚᱢᱮᱞᱟᱭ ᱨᱮᱫᱚ ᱩᱫᱽᱫᱮᱥᱥᱚ ᱫᱚ᱾ ᱛᱚ ᱨᱟᱡᱽᱡᱚ ᱥᱚᱨᱠᱟᱨᱮ ᱞᱟᱹᱭᱮᱜᱼᱟ ᱡᱮ ᱫᱮᱣᱱᱟ ᱯᱟᱪᱟᱢᱤ ᱨᱮ ᱯᱩᱱᱚᱨᱵᱟᱥᱚᱱ ᱮᱢ ᱠᱟᱛᱮᱫ ᱡᱮ ᱮᱥᱤᱭᱟᱨ ᱫᱤᱛᱤᱭᱚ ᱵᱨᱤᱦᱚᱛᱛᱚᱢᱚ ᱠᱚᱭᱞᱟ ᱠᱷᱚᱱᱤ ᱵᱮᱱᱟᱜ ᱠᱟᱱᱟ, ᱱᱚᱣᱟ ᱨᱮ ᱟᱹᱰᱤ ᱟᱭᱢᱟ ᱟᱹᱫᱤᱵᱟᱹᱥᱤ ᱠᱚᱣᱟᱜ ᱵᱷᱟᱹᱞᱟᱹᱭ ᱦᱩᱭᱩᱜᱼᱟ ᱞᱟᱹᱭ ᱢᱮᱱᱛᱮ, ᱢᱮᱱᱠᱷᱟᱱ ᱱᱚᱰᱮ ᱵᱤᱨᱳᱫᱷ ᱦᱩᱭᱩᱜ ᱠᱟᱱᱟ ᱪᱮᱫᱟᱜ ᱟᱵᱚ ᱥᱟᱱᱛᱟᱲ ᱯᱟᱦᱴᱟ ᱠᱷᱚᱱ? ᱟᱥᱚᱞ ᱠᱟᱛᱷᱟ ᱦᱩᱭᱩᱜ ᱠᱟᱱᱟ ᱡᱮ ᱥᱚᱨᱠᱟᱨ ᱡᱟᱦᱟᱸᱭ ᱞᱟᱹᱭᱟ, ᱚᱱᱟ ᱫᱚ ᱮᱥᱤ ᱚᱲᱟᱜ ᱨᱮ ᱫᱩᱲᱩᱵ ᱠᱟᱛᱮ ᱞᱟᱹᱭᱟᱭ᱾ ᱚᱸᱰᱮ ᱫᱚ ᱵᱟᱥᱛᱚᱵ ᱚᱸᱰᱮ ᱪᱮᱫ ᱦᱩᱭᱩᱜ ᱠᱟᱱᱟ, ᱚᱱᱟ ᱫᱚ ᱵᱟᱭ ᱧᱮᱞᱟ᱾ ᱛᱮᱦᱮᱧ ᱥᱟᱹᱨᱤ ᱠᱟᱛᱷᱟ ᱫᱚ ᱱᱚᱣᱟ ᱠᱟᱱᱟ, ᱫᱮᱣᱪᱟ ᱯᱟᱪᱟᱢᱤ ᱨᱮ ᱡᱩᱫᱤ ᱥᱮᱱ ᱠᱟᱛᱮ ᱵᱚᱱ ᱧᱮᱞᱟ, ᱥᱟᱫᱷᱤᱱᱚᱛᱟ ᱨᱮᱱᱟᱜ 75 ᱵᱚᱨᱥᱚ ᱯᱟᱨᱚᱢᱚᱜ ᱠᱟᱱᱟ, ᱱᱤᱛ ᱦᱚᱸ ᱚᱸᱰᱮᱱ ᱠᱚ ᱡᱟᱦᱟᱸᱭ ᱟᱹᱫᱤᱵᱟᱹᱥᱤ ᱠᱚ ᱢᱮᱱᱟᱜ ᱠᱟᱜ ᱠᱚᱣᱟ, ᱩᱱᱠᱩ ᱵᱩᱱᱤᱭᱟᱫᱤ ᱡᱟᱦᱟᱸ ᱥᱤᱠᱠᱷᱟ, ᱥᱟᱥᱛᱷᱚ, ᱨᱳᱰ, ᱚᱱᱟ ᱮᱢᱟᱱ ᱮᱢᱟᱱ ᱵᱮᱵᱚᱥᱛᱷᱟ ᱠᱚ, ᱚᱱᱟ ᱠᱷᱚᱱ ᱵᱚᱧᱪᱤᱛᱚ ᱢᱮᱱᱟᱜ ᱠᱟᱜ ᱠᱚᱣᱟ᱾ ᱱᱤᱛ ᱡᱩᱫᱤ ᱢᱮᱱᱟ ᱡᱮ ᱵᱟᱝ, ᱚᱸᱰᱮ ᱠᱷᱚᱱ ᱦᱩᱭᱩᱜᱼᱟ, ᱛᱟᱦᱚᱞᱮ ᱠᱷᱟᱱ ᱚᱱᱟ ᱟᱵᱚ ᱵᱚᱱ ᱵᱟᱲᱟᱭᱟ, ᱚᱱᱟ ᱠᱟᱹᱦᱱᱤ ᱵᱚᱱ ᱟᱸᱡᱚᱢ ᱠᱟᱫᱟ, ᱵᱷᱮᱰᱟ ᱫᱚ ᱟᱡ ᱩᱱᱤ ᱠᱚᱢᱵᱚᱞ ᱠᱚ ᱮᱢᱟᱭᱟ, ᱩᱱᱤᱭᱟᱜ ᱜᱮ ᱡᱟᱦᱟᱸ ᱫᱚᱠᱚ ᱢᱮᱛᱟᱜ ᱠᱟᱱᱟ ᱦᱚᱲᱢᱚ ᱨᱮᱭᱟᱜ ᱡᱟᱦᱟᱸ ᱞᱳᱢ ᱠᱟᱱᱟ, ᱚᱱᱟ ᱞᱳᱢ ᱪᱷᱟᱲᱟᱣ ᱠᱟᱛᱮ ᱠᱚᱢᱵᱚᱞ ᱵᱮᱱᱟᱣ ᱠᱟᱛᱮ ᱩᱱᱤ ᱠᱚ ᱮᱢᱟᱭᱟ᱾ ᱛᱚ ᱱᱩᱱᱟᱹᱜ ᱢᱟᱨᱟᱝ ᱦᱩᱞᱥᱟᱹᱭ ᱡᱚᱢᱮᱞᱟᱭ ᱠᱚ ᱥᱟᱯᱲᱟᱣ ᱟᱠᱟᱱᱟ ᱱᱚᱣᱟ ᱡᱮᱜᱮᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱ, ᱛᱚ ᱱᱚᱣᱟ ᱦᱩᱞᱥᱟᱹᱭ ᱢᱤᱫᱩᱱ ᱫᱚ ᱚᱠᱟ ᱚᱠᱟ ᱜᱟᱛᱮ ᱜᱟᱶᱛᱟ ᱥᱮ ᱡᱮᱞᱟ ᱯᱟᱨᱜᱟᱱᱟ ᱠᱷᱚᱱ ᱠᱚ ᱦᱮᱡ ᱥᱮᱴᱮᱨ ᱟᱠᱟᱱᱟ? ᱱᱚᱣᱟ ᱫᱚ ᱟᱵᱚ ᱵᱚᱱ ᱵᱟᱲᱟᱭᱟ, ᱟᱵᱚ ᱫᱚ ᱯᱩᱭᱞᱟᱹ ᱫᱚ ᱢᱟᱹᱡᱷᱤ ᱯᱟᱨᱜᱟᱱᱟ ᱦᱚᱯᱚᱱ ᱠᱟᱱᱟ ᱵᱚᱱ᱾ ᱱᱚᱰᱮ ᱫᱚ ᱠᱳᱱᱳ ᱜᱟᱶᱛᱟ ᱫᱚ ᱵᱟᱝ ᱠᱟᱱᱟ, ᱱᱚᱰᱮ ᱫᱚ ᱟᱵᱚᱣᱟᱜ ᱡᱟᱦᱟᱸᱭ ᱟᱵᱚᱨᱮᱱ ᱵᱟᱵᱟ, ᱩᱱᱤᱭᱟᱜ ᱦᱚᱦᱚ, ᱢᱟᱹᱡᱷᱤ ᱯᱟᱨᱜᱟᱱᱟ ᱵᱟᱵᱟ ᱛᱟᱹᱠᱤᱱ ᱱᱩᱠᱩ ᱡᱟᱦᱟᱸᱭ ᱠᱟᱱᱟ ᱠᱚ, ᱱᱩᱠᱩᱣᱟᱜ ᱦᱚᱦᱚ ᱛᱮᱵᱚᱱ ᱦᱮᱡ ᱠᱟᱱᱟ᱾ ᱱᱚᱣᱟ ᱨᱮ ᱛᱮᱦᱮᱧ ᱵᱚᱱ ᱦᱮᱡ ᱠᱟᱱᱟ, ᱱᱮᱯᱟᱞ ᱫᱤᱥᱚᱢ ᱠᱷᱚᱱ ᱠᱚ ᱦᱮᱡ ᱠᱟᱱᱟ, ᱯᱚᱥᱪᱤᱢ ᱵᱟᱝᱞᱟ ᱯᱚᱱᱚᱛ ᱯᱟᱥᱮ ᱨᱮᱭᱟᱜ ᱡᱷᱟᱲᱠᱷᱚᱸᱰ ᱯᱚᱱᱚᱛ ᱠᱷᱚᱱ ᱠᱚ ᱦᱮᱡ ᱠᱟᱱᱟ, ᱵᱤᱦᱟᱨ ᱯᱚᱱᱚᱛ ᱠᱷᱚᱱ ᱠᱚ ᱦᱮᱡ ᱠᱟᱱᱟ, ᱟᱨ ᱥᱟᱶᱛᱮ ᱚᱱᱟ ᱯᱚᱥᱪᱤᱢ ᱵᱟᱝᱞᱟ ᱨᱮᱱ ᱛᱟᱢᱟᱢ ᱡᱮᱞᱟ ᱠᱷᱚᱱ ᱠᱚ ᱱᱚᱰᱮ ᱠᱚ ᱦᱮᱡ ᱠᱟᱱ ᱛᱟᱵᱚᱱᱟ ᱥᱟᱱᱛᱟᱲ ᱵᱚᱭᱦᱟ ᱠᱚ᱾ ᱱᱚᱜᱼᱚᱭ ᱵᱚᱱ ᱟᱸᱡᱚᱢ ᱠᱮᱜᱼᱟ, ᱯᱚᱥᱪᱤᱢ ᱵᱚᱨᱫᱷᱚᱢᱟᱱ ᱡᱮᱞᱟ ᱢᱟᱨᱮ ᱯᱟᱨᱜᱟᱱᱟ ᱵᱟᱵᱟᱭ ᱞᱟᱹᱭ ᱩᱪᱷᱟᱹᱱ ᱠᱮᱜᱼᱟ, ᱛᱮᱦᱮᱧ ᱡᱩᱫᱤ ᱵᱟᱵᱚᱱ ᱨᱩᱠᱷᱟᱹ ᱫᱟᱨᱟᱢᱚᱜᱼᱟ ᱥᱮ ᱵᱟᱵᱚᱱ ᱛᱤᱸᱜᱩ ᱫᱟᱨᱟᱢᱚᱜᱼᱟ, ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱟᱯᱮᱱ ᱫᱤᱱ ᱨᱮ ᱡᱮ ᱵᱷᱟᱵᱮ ᱟᱵᱚ ᱤᱝᱨᱮᱡᱽ ᱟᱢᱚᱞ ᱨᱮ ᱱᱟᱦᱟᱪᱟᱨ ᱵᱚᱱ ᱦᱩᱭ ᱟᱠᱟᱱᱟ, ᱱᱤᱛᱚᱜ ᱵᱚᱱ ᱱᱟᱦᱟᱪᱟᱨ ᱤᱫᱤᱜᱼᱟ᱾ ᱚᱱᱟ ᱠᱷᱟᱹᱛᱤᱨ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱ ᱢᱤᱫ ᱢᱟᱨᱟᱝ ᱦᱩᱞᱥᱟᱹᱭ ᱡᱚᱢᱟᱞᱮ ᱦᱚᱦᱚ ᱟᱠᱟᱫ᱾ ᱠᱳᱞᱠᱟᱛᱟ ᱨᱮᱱᱟᱜ ᱨᱟᱡᱽᱢᱩᱱᱰᱤ ᱨᱳᱰ ᱛᱟᱞᱟ ᱨᱮᱯᱮ ᱧᱮᱞ ᱧᱟᱢᱮᱜᱼᱟ, ᱟᱹᱰᱤ ᱟᱭᱢᱟ ᱦᱚᱲ ᱠᱚ ᱥᱮᱴᱮᱨ ᱟᱠᱟᱱᱟ ᱱᱚᱣᱟ ᱵᱤᱠᱠᱷᱳᱵᱷ ᱥᱚᱢᱟᱵᱮᱥ ᱨᱮ ᱥᱮ ᱦᱩᱞᱥᱟᱹᱭ ᱡᱚᱢᱟᱞᱮ ᱨᱮ᱾ ᱱᱚᱝᱠᱟ ᱜᱮᱵᱚᱱ ᱛᱟᱦᱮᱱ ᱢᱟ᱾ ᱟᱯᱮ ᱯᱮ ᱧᱮᱞ ᱧᱟᱢᱮᱜᱼᱟ ᱮᱥᱤᱭᱟᱱ ᱴᱟᱭᱤᱢ ᱱᱤᱭᱩᱡᱽ, ᱤᱧ ᱫᱮᱵᱟᱥᱤᱥ ᱥᱚᱨᱮᱱ, ᱡᱚᱦᱟᱨ᱾